ᱳᱰᱤᱥᱟ ᱯᱚᱱᱚᱛ ᱨᱮᱭᱟᱜ ᱨᱟᱭᱨᱟᱝᱯᱩᱨ ᱨᱮ ᱱᱟᱞᱠᱳ ᱠᱷᱮᱨᱣᱟᱞ ᱜᱟᱶᱛᱟ ᱯᱟᱦᱴᱟ ᱠᱷᱚᱱᱟᱜ ᱢᱤᱫ ᱢᱟᱦᱟ ᱨᱮᱱᱟᱜ ᱦᱮᱞᱢᱮᱞ ᱠᱚ ᱥᱟᱯᱲᱟᱣ ᱞᱮᱫᱟ᱾ ᱱᱚᱣᱟ ᱦᱮᱞᱢᱮᱞ ᱨᱮ ᱥᱟᱶᱛᱟ ᱞᱟᱦᱟᱱᱛᱤ, ᱠᱷᱮᱨᱣᱟᱞ ᱵᱚᱝᱥᱚ ᱡᱟᱛᱮ ᱥᱟᱱᱟᱢ ᱦᱚᱲ ᱜᱮ ᱥᱮᱪᱮᱫ ᱦᱚᱨ ᱨᱮᱠᱚ ᱛᱟᱲᱟᱢ ᱢᱟ, ᱥᱟᱶᱛᱮ ᱮᱢᱟᱱ ᱮᱴᱠᱮᱴᱚᱬᱮ ᱠᱚ ᱪᱮᱫ ᱞᱮᱠᱟᱛᱮᱵᱚᱱ ᱴᱮᱠᱟᱣ ᱫᱟᱨᱟᱢᱟ, ᱱᱚᱣᱟ ᱠᱚ ᱵᱟᱵᱚᱛ ᱛᱮ ᱱᱚᱣᱟ ᱦᱮᱞᱢᱮᱞ ᱦᱚᱛᱮᱡ ᱛᱮ ᱜᱟᱯᱟᱞᱢᱟᱨᱟᱣ ᱦᱩᱭᱱᱟ᱾ ᱥᱮᱴᱮᱨ ᱠᱚ ᱛᱟᱦᱮᱸ ᱠᱟᱱᱟ ᱠᱳᱨᱟᱯᱩᱴᱤ ᱰᱤᱥᱴᱨᱤᱠᱴ ᱫᱟᱢᱚᱱᱡᱩᱨᱤ ᱱᱟᱞᱠᱳ ᱟᱨ ᱟᱱᱜᱩᱞᱤ ᱱᱟᱞᱠᱳ ᱨᱮᱱ ᱡᱟᱦᱟᱸᱭ ᱨᱤᱴᱟᱭᱟᱨᱰ ᱟᱠᱟᱱ ᱥᱟᱶᱛᱟ ᱥᱩᱥᱟᱹᱨᱤᱭᱟᱹ ᱠᱚ᱾ ᱱᱚᱣᱟ ᱡᱟᱦᱟᱸ ᱢᱤᱫ ᱢᱟᱦᱟ ᱨᱮᱭᱟᱜ ᱦᱮᱞᱢᱮᱞ ᱦᱩᱭᱱᱟ, ᱱᱚᱣᱟ ᱦᱮᱞᱢᱮᱞ ᱦᱚᱛᱮᱡ ᱛᱮ ᱡᱟᱦᱟᱸ ᱟᱠᱚᱣᱟᱜ ᱡᱚᱥ ᱛᱟᱦᱮᱸ ᱠᱟᱱᱟ ᱡᱮ ᱵᱟᱝ ᱱᱤᱛ ᱡᱟᱦᱟᱸ ᱛᱤᱱᱟᱹᱜ ᱜᱮ ᱵᱩᱫᱽᱫᱷᱤᱡᱤᱵᱤ, ᱪᱟᱹᱠᱨᱤᱡᱤᱵᱤ ᱢᱟᱹᱱᱢᱤ ᱢᱮᱱᱟᱜ ᱟᱠᱟᱫ ᱠᱚᱣᱟ, ᱩᱱᱠᱩ ᱥᱟᱱᱟᱢ ᱢᱤᱫ ᱥᱟᱶᱛᱮ ᱡᱩᱢᱤᱫ ᱠᱟᱛᱮ, ᱠᱩᱨᱩᱢᱩᱴᱩ ᱠᱟᱛᱮ ᱡᱟᱛᱮ ᱟᱵᱚᱣᱟᱜ ᱥᱟᱶᱛᱟ ᱢᱟᱲᱟᱝ ᱥᱮᱫ ᱤᱫᱤ ᱨᱮᱭᱟᱜ ᱵᱚᱱ ᱨᱤᱠᱟᱹᱭᱟ᱾ ᱥᱟᱶ ᱥᱟᱶᱛᱮ ᱱᱤᱛ ᱟᱵᱚ ᱟᱹᱰᱤ ᱴᱚᱴᱷᱟ ᱨᱮᱵᱚᱱ ᱧᱮᱞᱮᱫ ᱠᱟᱱᱟ ᱡᱮ ᱠᱷᱮᱨᱣᱟᱞ ᱵᱚᱝᱥᱚᱡᱽ ᱨᱮᱱ ᱡᱟᱦᱟᱸᱭ ᱱᱤᱛ ᱯᱚᱝ ᱯᱚᱝᱲᱟ ᱠᱚ ᱢᱮᱱᱟᱜ ᱟᱠᱟᱫ ᱠᱚᱣᱟ, ᱩᱱᱠᱩ ᱚᱞᱚᱜ ᱯᱟᱲᱦᱟᱜ ᱥᱮᱫ ᱫᱚ ᱟᱹᱰᱤ ᱠᱚ ᱛᱟᱭᱚᱢᱚᱜ ᱠᱟᱱᱟ᱾ ᱩᱱᱠᱩ ᱪᱤᱠᱟᱛᱮ ᱢᱟᱲᱟᱝ ᱥᱮᱫ ᱵᱚᱱ ᱨᱟᱠᱟᱵ ᱨᱮᱭᱟᱜ ᱵᱚᱱ ᱠᱩᱨᱩᱢᱩᱴᱩᱭᱟ, ᱥᱟᱶ ᱥᱟᱶᱛᱮ ᱟᱵᱚᱨᱮᱱ ᱦᱚᱲ ᱪᱤᱠᱟᱹ ᱵᱚᱱ ᱪᱤᱨᱜᱟᱹᱞ ᱠᱚᱣᱟ᱾ ᱱᱚᱣᱟ ᱱᱚᱵᱚᱨᱚᱛᱱᱚ ᱱᱟᱞᱠᱳ ᱠᱳᱢᱯᱟᱱᱤ ᱯᱨᱚᱡᱮᱠᱴ ᱨᱮ ᱩᱛᱱᱟᱹᱣ ᱠᱟᱹᱢᱤ ᱥᱟᱶ ᱥᱟᱶᱛᱮ ᱛᱟᱹᱞᱤᱢ ᱧᱟᱢᱚᱜ ᱛᱟᱭᱚᱢ ᱟᱹᱰᱤᱜᱟᱱ ᱚᱵᱷᱤᱜᱽᱜᱚᱛᱟ, ᱫᱚᱠᱷᱚᱛᱟ ᱵᱤᱠᱟᱥ, ᱥᱤᱠᱠᱷᱟ, ᱥᱚᱝᱥᱠᱨᱩᱛᱤ, ᱚᱨᱛᱷᱚᱱᱤᱛᱤ, ᱠᱷᱮᱞᱠᱩᱫ, ᱥᱨᱩᱝᱠᱷᱚᱞᱟ ᱟᱨ ᱫᱷᱚᱨᱚᱢ ᱨᱮᱱᱟᱜ ᱥᱤᱠᱷᱱᱟᱹᱛ ᱠᱚᱦᱚᱸ ᱧᱟᱢ ᱟᱠᱟᱱᱟ᱾ ᱱᱚᱣᱟ ᱡᱟᱦᱟᱸ ᱦᱮᱞᱢᱮᱞ ᱦᱩᱭᱱᱟ, ᱢᱮᱱ ᱜᱟᱱᱚᱜᱼᱟ ᱡᱮ ᱱᱟᱦᱟᱜ ᱡᱩᱜᱽ ᱨᱮ ᱡᱟᱦᱟᱸ ᱛᱤᱱᱟᱹᱜ ᱮᱴᱠᱮᱴᱚᱬᱮ ᱠᱚ ᱧᱮᱞᱚᱜ ᱠᱟᱱᱟ ᱥᱟᱶᱛᱟ ᱪᱮᱛᱟᱱ ᱨᱮ, ᱱᱚᱣᱟ ᱠᱚ ᱮᱴᱠᱮᱴᱚᱬᱮ ᱪᱤᱠᱟᱛᱮ ᱴᱮᱠᱟᱣ ᱫᱟᱨᱟᱢ ᱦᱩᱭᱩᱜᱼᱟ ᱥᱮ ᱱᱚᱣᱟ ᱠᱚ ᱮᱴᱠᱮᱴᱚᱬᱮ ᱠᱷᱚᱱ ᱠᱷᱮᱨᱣᱟᱞ ᱵᱚᱝᱥᱚ ᱪᱤᱠᱟ ᱵᱚᱱ ᱵᱟᱧᱪᱟᱣ ᱠᱚᱣᱟ, ᱱᱚᱣᱟ ᱠᱚ ᱵᱟᱵᱚᱛ ᱛᱮᱜᱮ ᱟᱹᱰᱤ ᱥᱟᱢᱮᱞᱟᱭ ᱥᱟᱹᱦᱤᱡ ᱛᱮ ᱜᱟᱯᱟᱞᱢᱟᱨᱟᱣ ᱦᱩᱭᱱᱟ᱾ ᱢᱤᱫ ᱠᱟᱛᱷᱟ ᱛᱮ ᱢᱮᱱ ᱞᱮᱠᱷᱟᱱ, ᱱᱟᱦᱟᱜ ᱡᱩᱜᱽ ᱪᱮᱫ ᱞᱮᱠᱟ ᱵᱚᱫᱚᱞ ᱤᱫᱤᱜ ᱠᱟᱱᱟ, ᱱᱚᱣᱟ ᱡᱩᱜᱽ ᱥᱟᱞᱟᱜ ᱟᱵᱚᱣᱟᱜ ᱠᱚᱢᱯᱤᱴᱤᱥᱚᱱ ᱦᱚᱸ ᱟᱨᱚ ᱠᱮᱴᱮᱡ ᱞᱟᱹᱠᱛᱤ ᱠᱟᱱ ᱛᱟᱵᱚᱱᱟ᱾ ᱛᱮᱦᱮᱧ ᱡᱟᱦᱟᱸ ᱛᱤᱱᱟᱹᱜ ᱜᱮ ᱟᱵᱚ ᱯᱚᱱᱚᱛ ᱠᱚᱨᱮ ᱢᱟᱨᱟᱝ ᱢᱟᱨᱟᱝ ᱦᱩᱫᱟᱹ ᱠᱚ ᱱᱤᱛ ᱯᱷᱟᱸᱠᱟ ᱜᱮᱭᱟ, ᱚᱱᱟ ᱠᱚ ᱦᱩᱫᱟᱹ ᱨᱮ ᱡᱟᱛᱮ ᱟᱵᱚᱨᱮᱱ ᱠᱷᱮᱨᱣᱟᱞ ᱵᱚᱝᱥᱚᱡᱽ ᱨᱮ